ᱚ ᱦᱟᱸᱥᱫᱟᱭ ᱯᱷᱳᱱ ᱞᱟ᱾ ᱦᱚᱸ᱾ ᱢᱮᱱᱟ, "ᱜᱚᱢᱠᱮ, ᱟᱹᱵᱤᱱᱤᱡ ᱦᱚᱯᱚᱱ ᱮᱨᱟᱧ, ᱤᱧᱤᱧ ᱵᱟᱯᱞᱟᱜᱼᱟ᱾" ᱥᱚᱲᱟ ᱵᱚᱠᱟ ᱮᱸᱜᱟ ᱟᱢᱮᱢ ᱟᱯᱷᱨᱤᱠᱟᱢ ᱵᱷᱟᱹᱵᱤ ᱠᱮᱭᱟ ᱥᱮ? ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢ ᱯᱮᱭᱟ ᱤᱧᱟᱹᱜ ᱱᱚᱣᱟ ᱵᱩᱡᱽᱜᱩᱰᱩ ᱭᱩᱴᱩᱵᱽ ᱪᱮᱱᱮᱞ ᱨᱮ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱱ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ᱾ ᱛᱚ ᱱᱚᱣᱟ ᱵᱷᱤᱰᱤᱭᱳ ᱠᱞᱤᱯ ᱨᱮ ᱢᱤᱫᱴᱮᱱ ᱴᱟᱠᱞᱟ ᱪᱚᱫᱟ ᱦᱚᱲ ᱡᱮ ᱟᱵᱚᱨᱮᱱ ᱫᱟᱫᱟ ᱞᱚᱵᱚ ᱦᱟᱸᱥᱫᱟ ᱪᱮᱫ ᱮ ᱢᱮᱛᱟᱭ ᱠᱟᱱᱟ, ᱵᱟᱝᱢᱟ ᱱᱚᱝᱠᱟ ᱜᱮ ᱢᱮᱱ ᱦᱚᱪᱚᱭᱮᱫᱟ ᱩᱱᱤ ᱴᱟᱠᱞᱟ ᱪᱚᱫᱟ ᱦᱚᱲ, ᱡᱮ ᱵᱚᱞᱮ ᱢᱮᱱᱫᱟ ᱵᱟᱝᱢᱟ ᱠᱟᱛᱷᱟᱭ ᱞᱚᱵᱚ ᱦᱟᱸᱥᱫᱟ ᱩᱱᱤ ᱴᱟᱠᱞᱟ ᱪᱚᱫᱟ ᱦᱚᱲ ᱴᱷᱮᱡ ᱮ ᱯᱷᱳᱱ ᱞᱮᱫᱟ ᱟᱨ ᱯᱷᱳᱱ ᱠᱟᱛᱮ ᱢᱮᱛᱟᱭ ᱠᱟᱱᱟ ᱩᱱᱤ ᱨᱮᱱ ᱦᱚᱯᱚᱱ ᱮᱨᱟ ᱡᱟᱦᱟᱸᱭ ᱠᱟᱱᱟᱭ, ᱦᱚᱯᱚᱱ ᱮᱨᱟᱛᱮ ᱵᱟᱯᱞᱟᱭᱮᱭᱟ ᱢᱮᱱᱛᱮ᱾ ᱴᱷᱤᱠ ᱜᱮᱭᱟ, ᱱᱚᱣᱟ ᱠᱟᱛᱷᱟᱭ ᱢᱮᱱᱮᱫ ᱠᱟᱱᱟ, ᱵᱟᱝᱢᱟ ᱱᱩᱭ ᱴᱟᱠᱞᱟ ᱪᱚᱫᱟ ᱦᱚᱲ ᱱᱚᱝᱠᱟᱭ ᱢᱮᱱᱮᱫ ᱠᱟᱱᱟ᱾ ᱮᱵᱟᱨ ᱛᱤᱱᱟᱹᱜ ᱜᱟᱱ ᱥᱟᱹᱨᱤᱭᱟ, ᱛᱤᱱᱟᱹᱜ ᱜᱟᱱ ᱱᱟᱥᱤᱭᱟ, ᱡᱮ ᱱᱚᱣᱟ ᱵᱷᱤᱰᱤᱭᱳ ᱢᱟᱫᱽᱫᱷᱚᱢ ᱛᱮ ᱤᱧᱤᱧ ᱵᱟᱲᱟᱭ ᱦᱚᱪᱚ ᱯᱮ ᱛᱟᱵᱚᱱᱟ ᱟᱨ ᱯᱮ ᱵᱟᱲᱟᱭ ᱧᱟᱢᱟ ᱥᱟᱹᱨᱤ ᱪᱮᱫ ᱠᱟᱱᱟ, ᱱᱟᱥᱤ ᱪᱮᱫ ᱠᱟᱱᱟ᱾ ᱴᱷᱤᱠ ᱜᱮᱭᱟ, ᱵᱟᱱᱟᱣᱟ ᱛᱮᱱ ᱛᱟᱵᱚᱱ ᱯᱮ, ᱢᱩᱪᱟᱹᱫ ᱨᱮ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱡᱚᱲᱟᱜ ᱛᱟᱵᱚᱱ ᱯᱮ᱾ ᱴᱷᱤᱠ ᱜᱮᱭᱟ, ᱪᱚᱞᱚ ᱛᱟᱦᱚᱞᱮ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱵᱚᱞᱮ ᱩᱱᱤ ᱴᱟᱠᱞᱟ ᱪᱚᱫᱟ ᱦᱚᱲ ᱪᱮᱫ ᱮ ᱢᱮᱱ ᱦᱚᱪᱚᱭᱮᱫᱟ, ᱩᱱᱤ ᱢᱮᱱ ᱦᱚᱪᱚᱭᱮᱫᱟ ᱡᱮ ᱵᱚᱞᱮ ᱞᱚᱵᱚ ᱦᱟᱸᱥᱫᱟ ᱫᱚ ᱠᱟᱛᱷᱟᱭ ᱯᱷᱳᱱ ᱞᱮᱫᱟ ᱟᱨᱮ ᱢᱮᱛᱟᱭ ᱠᱟᱱᱟ ᱟᱢᱨᱮᱱ ᱦᱚᱯᱚᱱ ᱮᱨᱟ ᱥᱚᱸᱜᱮ ᱤᱧᱤᱧ ᱵᱟᱯᱞᱟᱜᱼᱟ᱾ ᱴᱷᱤᱠ ᱜᱮᱭᱟ, ᱛᱚ ᱭᱟᱨ ᱜᱟᱛᱮ ᱠᱚ, ᱤᱧ ᱱᱚᱣᱟ ᱜᱤᱧ ᱢᱮᱱᱟ ᱡᱮ ᱵᱚᱞᱮ ᱡᱩᱫᱤ ᱦᱚᱸ ᱢᱟᱡᱟᱠ ᱠᱟᱱ ᱠᱷᱟᱡ, ᱡᱩᱫᱤ ᱦᱚᱸ ᱱᱚᱣᱟ ᱢᱤᱫᱴᱮᱡ ᱭᱟᱨᱠᱤ ᱠᱟᱱ ᱠᱷᱟᱡ, ᱛᱚᱵᱮ ᱭᱟᱨ ᱜᱟᱛᱮ ᱠᱚ, ᱱᱤᱱᱟᱹᱜ ᱜᱟᱱ ᱭᱟᱨᱠᱤ ᱫᱚ ᱵᱟᱝ ᱴᱷᱤᱠᱟ᱾ ᱠᱟᱨᱚᱱ ᱪᱮᱫᱟᱜ ᱥᱮ ᱢᱤᱫᱴᱮᱡ ᱦᱚᱲ ᱪᱮᱛᱟᱱ ᱛᱮ ᱱᱩᱱᱟᱹᱜ ᱜᱟᱱ ᱦᱤᱥᱟᱹᱵ ᱵᱟᱨᱦᱮ ᱢᱟᱡᱟᱠ ᱞᱮᱠᱷᱟᱡ ᱫᱚ ᱮᱠᱟᱞ ᱛᱮᱜᱮ ᱴᱷᱤᱠ ᱵᱟᱝ ᱵᱩᱡᱷᱟᱹᱜᱼᱟ᱾ ᱮᱵᱟᱨ ᱥᱟᱹᱨᱤ ᱪᱮᱫ ᱠᱟᱱᱟ, ᱱᱟᱥᱤ ᱪᱮᱫ ᱠᱟᱱᱟ, ᱱᱩᱭ ᱦᱚᱲ ᱡᱟᱦᱟᱸ ᱚᱱᱟ ᱠᱟᱛᱷᱟᱭ ᱨᱚᱲ ᱠᱟᱜᱼᱟ ᱟᱨ ᱱᱚᱣᱟ ᱵᱷᱤᱰᱤᱭᱳ ᱡᱩᱫᱤ ᱞᱚᱵᱚ ᱦᱟᱸᱥᱫᱟ ᱴᱷᱮᱱ ᱥᱮᱴᱮᱨ ᱞᱮᱱᱠᱷᱟᱡ, ᱛᱟᱦᱚᱞᱮ ᱩᱱᱤ ᱪᱮᱫ ᱮ ᱦᱩᱫᱤᱥᱚᱜᱼᱟ, ᱛᱮᱦᱮᱧ ᱱᱚᱣᱟ ᱜᱮᱵᱚᱱ ᱵᱟᱲᱟᱭ ᱧᱟᱢ ᱫᱟᱲᱮᱭᱟᱜᱼᱟ᱾ ᱪᱚᱞᱚ ᱛᱟᱦᱚᱞᱮ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱚ ᱦᱟᱸᱥᱫᱟᱭ ᱯᱷᱳᱱ ᱞᱟ᱾ ᱦᱚᱸ᱾ ᱢᱮᱱᱟ, "ᱜᱚᱢᱠᱮ, ᱟᱹᱵᱤᱱᱤᱡ ᱦᱚᱯᱚᱱ ᱮᱨᱟᱧ, ᱤᱧᱤᱧ ᱵᱟᱯᱞᱟᱜᱼᱟ᱾" ᱥᱚᱲᱟ ᱵᱚᱠᱟ ᱮᱸᱜᱟ ᱟᱢᱮᱢ ᱟᱯᱷᱨᱤᱠᱟᱢ ᱵᱷᱟᱹᱵᱤ ᱠᱮᱭᱟ ᱥᱮ? ᱢᱮᱛᱟᱭ ᱠᱟᱹᱱᱟᱹᱧ, "ᱵᱟᱨᱛᱷ ᱥᱟᱨᱴᱤᱯᱷᱤᱠᱮᱴ, ᱰᱮᱛᱷ ᱥᱟᱨᱴᱤᱯᱷᱤᱠᱮᱴ ᱟᱹᱜᱩ ᱠᱟᱛᱮ ᱦᱩᱭᱩᱜ ᱢᱮ᱾ ᱵᱟᱹᱵᱩ, ᱟᱹᱞᱤᱧ ᱦᱚᱯᱚᱱ ᱮᱨᱟ ᱡᱟᱦᱟᱸᱭ, ᱩᱱᱤ ᱚᱛ ᱜᱮ ᱵᱟᱭ ᱞᱮᱵᱮᱫ ᱟᱠᱟᱫ, ᱥᱟᱫᱚᱢ ᱛᱮ ᱤᱡ ᱚᱴᱚᱭ ᱪᱟᱞᱟᱜᱼᱟ᱾ ᱥᱟᱫᱚᱢ ᱪᱮᱛᱟᱱ ᱠᱷᱚᱱ ᱜᱮ ᱤᱡᱟᱭ, ᱟᱨᱦᱚᱸ ᱥᱟᱫᱚᱢ ᱛᱮᱜᱮ, ᱥᱟᱺᱰᱤ ᱥᱟᱫᱚᱢᱤᱧ ᱟᱹᱥᱩᱞ ᱟᱠᱟᱫᱮᱭᱟ᱾" ᱟᱨᱮ ᱵᱟᱯ ᱨᱮ᱾ ᱦᱮᱸ᱾ ᱤᱫᱤᱭᱟ, ᱟᱢ ᱤᱧᱤᱧ ᱦᱚᱯᱚᱱ ᱮᱨᱟᱢ ᱤᱭᱟᱹ ᱫᱟᱲᱮᱭᱟᱭᱟ? ᱦᱮᱸ, ᱦᱮᱸ, ᱦᱮᱸ᱾ ᱦᱚᱸ, ᱡᱟᱦᱟᱸᱭ ᱜᱮ ᱤᱧᱤᱧ ᱦᱚᱯᱚᱱ ᱮᱨᱟ ᱤᱭᱟᱹ ᱥᱟᱱᱟ ᱯᱮᱭᱟ, ᱵᱟᱨᱛᱷ ᱥᱟᱨᱴᱤᱯᱷᱤᱠᱮᱴ, ᱰᱮᱛᱷ ᱥᱟᱨᱴᱤᱯᱷᱤᱠᱮᱴ ᱟᱹᱜᱩ ᱠᱟᱛᱮ ᱦᱤᱡᱩᱜ ᱯᱮ᱾ ᱤᱧ ᱢᱟ ᱚᱱᱠᱟ ᱩᱦᱟᱹ ᱢᱟ ᱵᱟᱹᱧ ᱡᱟᱶᱟᱭ ᱠᱚᱣᱟ᱾ ᱦᱮᱸ, ᱦᱮᱸ, ᱦᱮᱸ᱾ ᱦᱚᱸ, ᱦᱚᱯᱚᱱ ᱮᱨᱟᱢ ᱧᱮᱞ ᱟᱠᱟᱫᱮ ᱠᱷᱟᱱ᱾ ᱩᱞᱤ ᱫᱟᱜ ᱡᱚᱨᱚ ᱦᱮᱸ, ᱵᱷᱤᱠᱮ ᱯᱟᱸᱰᱤᱭᱟᱱ ᱥᱟᱞᱟᱜ ᱦᱮᱞᱤᱠᱚᱯᱴᱟᱨ ᱛᱮ ᱫᱟᱬᱟᱱ ᱠᱟᱱ ᱛᱟᱦᱮᱸᱫ᱾ ᱦᱮᱸ, ᱱᱚᱵᱤᱱ ᱯᱚᱴᱱᱟᱭᱮᱠ ᱱᱤᱛ ᱦᱚᱸ ᱵᱟᱭ ᱵᱟᱯᱞᱟ ᱟᱠᱟᱱᱟ, ᱩᱱᱤ ᱦᱚᱸ ᱞᱟᱹᱭᱤᱱ, ᱟᱨᱮ ᱫᱨᱚᱯᱚᱫᱤ ᱢᱩᱨᱢᱩ ᱤᱧ ᱦᱟᱛᱚᱢ ᱦᱟᱱᱦᱟᱨᱤᱧ᱾ ᱚᱦᱚ᱾ ᱢᱳᱦᱚᱱ ᱢᱟᱹᱡᱷᱤ᱾ ᱦᱮᱸ, ᱦᱮᱸ᱾ ᱢᱳᱦᱚᱱ ᱢᱟᱹᱡᱷᱤ ᱤᱨᱤᱞᱤᱧ ᱠᱚᱲᱟ᱾ ᱢᱳᱦᱚᱱ ᱢᱟᱹᱡᱷᱤ ᱫᱚ? ᱦᱮᱸ, ᱤᱨᱤᱞᱤᱧ ᱠᱚᱲᱟ ᱠᱟᱱᱟᱭ᱾ ᱟᱞᱮ ᱫᱚ ᱞᱟᱹᱭᱟᱵᱤᱱ ᱠᱟᱹᱱᱟᱹᱧ 26 ᱮᱠᱚᱨ ᱦᱟᱥᱟ᱾ 26 ᱮᱠᱚᱨ? ᱦᱚᱸ᱾ ᱦᱮᱸ, ᱦᱮᱸ᱾ ᱤᱧ ᱜᱚᱲᱚᱢ ᱦᱟᱲᱟᱢ ᱡᱟᱦᱟᱸᱭ 500 ᱴᱟᱠᱟ ᱫᱚᱠᱛᱟ ᱯᱩᱸᱜᱤ ᱠᱟᱛᱮ ᱯᱩᱸᱜᱤ ᱧᱩᱭᱟ᱾ 500 ᱴᱟᱠᱟ᱾ ᱦᱚᱸ, ᱥᱟᱱᱟᱢ ᱠᱚ ᱡᱚᱦᱟᱨ᱾ ᱦᱚᱸ, ᱡᱚᱦᱟᱨ᱾ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ᱾ ᱵᱷᱤᱰᱤᱭᱳ ᱠᱞᱤᱯ ᱨᱮ ᱩᱱᱤ ᱦᱚᱲ ᱪᱮᱫ ᱮ ᱢᱮᱱᱫᱟ? ᱩᱱᱤ ᱮᱛᱱᱟᱭ ᱢᱟᱡᱟᱠ ᱫᱟ, ᱮᱛᱱᱟᱭ ᱢᱟᱡᱟᱠ ᱫᱟ, ᱢᱟᱡᱟᱠ ᱨᱮᱱᱟᱜ ᱦᱚᱸ ᱢᱤᱫᱴᱮᱡ ᱥᱤᱢᱟ ᱦᱳᱱᱟ ᱪᱟᱦᱤᱭᱮ, ᱥᱤᱢᱟ ᱦᱩᱭᱩᱜ ᱫᱚᱨᱠᱟᱨ᱾ ᱠᱟᱨᱚᱱ ᱪᱮᱫᱟᱜ ᱥᱮ ᱱᱚᱝᱠᱟᱱ ᱢᱟᱡᱟᱠ ᱛᱮ ᱢᱤᱫ ᱦᱚᱲᱟᱜ ᱢᱟᱱ ᱥᱚᱱᱢᱟᱱ ᱰᱩᱵᱟᱹᱣ ᱫᱟᱲᱮᱭᱟᱜᱼᱟ, ᱟᱨ ᱚᱠᱟᱴᱟᱜ ᱨᱤᱪ ᱢᱮᱱᱟᱜ ᱛᱟᱭᱟ ᱞᱟᱭᱤᱯᱷ ᱨᱮᱱᱟᱜ, ᱚᱱᱟ ᱦᱚᱸ ᱰᱟᱣᱩᱱ ᱦᱩᱭ ᱫᱟᱲᱮᱭᱟᱜᱼᱟ᱾ ᱦᱮᱸ ᱜᱟᱛᱮ ᱠᱚ, ᱠᱟᱨᱚᱱ ᱩᱱᱤ ᱚᱠᱟ ᱞᱮᱵᱮᱞ ᱛᱮ ᱱᱤᱛᱚᱝ ᱮ ᱨᱟᱠᱟᱵ ᱪᱟᱞᱟᱜ ᱠᱟᱱᱟ, ᱚᱱᱟ ᱞᱮᱵᱮᱞ ᱛᱮ ᱟᱨ ᱵᱟᱭ ᱨᱟᱠᱟᱵ ᱫᱟᱲᱮᱭᱟᱜᱼᱟ, ᱵᱟᱹᱭ ᱵᱟᱹᱭ ᱛᱮ ᱞᱟᱛᱟᱨ ᱥᱮᱫ ᱜᱮ ᱧᱩᱨᱩᱜᱼᱟ᱾ ᱠᱟᱨᱚᱱ ᱢᱤᱫᱴᱮᱡ ᱢᱟᱡᱟᱠ ᱛᱮ ᱦᱚᱲᱟᱜ ᱡᱤᱱᱫᱮᱜᱤ ᱛᱚᱦᱚᱪ ᱱᱚᱦᱚᱪ ᱫᱟᱲᱮᱭᱟᱜᱼᱟ᱾ ᱦᱮᱸ ᱜᱟᱛᱮ ᱠᱚ, ᱱᱚᱣᱟ ᱠᱟᱱ ᱜᱮᱭᱟ ᱥᱟᱹᱨᱤ ᱟᱨ ᱱᱚᱣᱟ ᱠᱟᱱ ᱜᱮᱭᱟ ᱨᱤᱭᱟᱞᱤᱴᱤ᱾ ᱠᱟᱨᱚᱱ ᱱᱩᱭ ᱴᱟᱠᱞᱟ ᱪᱚᱫᱟ ᱦᱚᱲ ᱵᱟᱭ ᱦᱩᱫᱤᱥᱚᱜ ᱠᱟᱱᱟ, ᱢᱤᱫᱴᱮᱡ ᱱᱟᱢᱤ ᱫᱟᱢᱤ, ᱢᱤᱫᱴᱮᱡ ᱱᱟᱢᱪᱤᱱ ᱡᱟᱦᱟᱸ ᱫᱚ ᱵᱞᱚᱜᱟᱨ ᱫᱟᱫᱟ ᱞᱚᱵᱚ ᱦᱟᱸᱥᱫᱟ, ᱟᱯᱮ ᱯᱮ ᱵᱟᱲᱟᱭ ᱜᱮᱭᱟ, ᱜᱚᱴᱟ ᱫᱤᱥᱚᱢ, ᱜᱚᱴᱟ ᱯᱨᱤᱛᱷᱤᱵᱤ, ᱡᱟᱭᱜᱟ ᱡᱟᱭᱜᱟ ᱩᱫᱩᱜ ᱠᱟᱛᱮ, ᱪᱟᱞᱟᱣ ᱠᱟᱛᱮ ᱟᱵᱚ ᱵᱞᱚᱜ ᱢᱟᱫᱽᱫᱷᱚᱢ ᱛᱮ ᱟᱯᱮ ᱟᱵᱚ ᱡᱟᱭᱜᱟ ᱠᱚ ᱧᱮᱞ ᱦᱚᱪᱚᱭᱮᱫ ᱵᱚᱱᱟ, ᱥᱮ ᱥᱟᱱᱟᱢ ᱠᱤᱪᱷᱩ ᱵᱟᱲᱟᱭ ᱦᱚᱪᱚᱭᱮᱫ ᱵᱚᱱᱟ᱾ ᱛᱚᱵᱮ ᱱᱩᱭ ᱴᱟᱠᱞᱟ ᱪᱚᱫᱟ ᱦᱚᱲ, ᱱᱩᱭ ᱞᱚᱵᱚ ᱫᱟᱫᱟ ᱦᱟᱸᱥᱫᱟ ᱥᱟᱶᱛᱮ, ᱞᱚᱵᱚ ᱦᱟᱸᱥᱫᱟ ᱫᱟᱫᱟᱣᱟᱜ ᱵᱟᱨᱮᱛᱮ ᱱᱚᱝᱠᱟᱱ ᱠᱟᱛᱷᱟᱭ ᱢᱮᱱ ᱦᱚᱪᱚᱭᱮᱫ ᱠᱟᱱᱟ᱾ ᱴᱷᱤᱠ ᱜᱮᱭᱟ, ᱛᱚ ᱱᱚᱣᱟ ᱫᱚ ᱮᱠᱵᱟᱨᱮ ᱤᱧ ᱫᱚ ᱵᱟᱹᱧ ᱥᱟᱯᱳᱨᱴᱚᱜ ᱠᱟᱱᱟ, ᱠᱟᱨᱚᱱ ᱪᱮᱫᱟᱜ ᱥᱮ ᱱᱚᱝᱠᱟᱱ ᱢᱟᱡᱟᱠ ᱫᱚ ᱮᱠᱟᱞ ᱵᱟᱝ ᱦᱩᱭᱩᱜ ᱫᱚᱨᱠᱟᱨ ᱟᱨ ᱵᱟᱝ ᱦᱳᱱᱟ ᱪᱟᱦᱤᱭᱮ᱾ ᱴᱷᱤᱠ ᱜᱮᱭᱟ, ᱛᱚ ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱤᱧ ᱮᱢ ᱨᱩᱣᱟᱹᱲ ᱯᱮᱭᱟ᱾ ᱴᱷᱤᱠ ᱜᱮᱭᱟ, ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾